ᱱᱤᱛᱚᱜ ᱱᱟᱜ ᱞᱮ ᱥᱮᱴᱮᱨ ᱟᱠᱟᱱᱟ ᱡᱚᱜᱚᱱᱱᱟᱛᱷ ᱴᱮᱢᱯᱚᱞ ᱨᱮ᱾ ᱟᱹᱰᱤ ᱥᱮᱬᱟ ᱜᱮ ᱢᱚᱱᱫᱤᱨ ᱧᱮᱞᱚᱜ ᱠᱟᱱᱟ᱾ ᱮᱱᱴᱨᱤ ᱥᱟᱶ ᱛᱮᱜᱮ ᱢᱚᱥᱛ ᱡᱟᱭᱜᱟ ᱧᱮᱞ ᱮᱱᱟ ᱱᱚᱰᱮ᱾ ᱫᱟᱠᱟ ᱱᱤᱛᱚᱜ ᱡᱚᱢ ᱦᱩᱭᱱᱟ ᱟᱨ ᱱᱤᱛᱚᱜ ᱞᱮ ᱪᱟᱞᱟᱜ ᱞᱟᱹᱜᱤᱫ ᱡᱚᱜᱚᱱᱱᱟᱛᱷ ᱴᱮᱢᱯᱚᱞ᱾ ᱛᱚ 3.3 ᱠᱤᱞᱳᱢᱤᱴᱟᱨ ᱫᱮᱠᱷᱟᱣ ᱮᱫᱟ, ᱛᱚ ᱚᱴᱳ ᱜᱮ ᱵᱷᱟᱲᱟ ᱦᱩᱭᱩᱜᱼᱟ, ᱪᱤᱠᱟᱹᱛᱮ ᱟᱹᱰᱤ ᱡᱟᱹᱥᱛᱤ ᱵᱟᱠᱷᱟᱱ ᱛᱟᱲᱟᱢ ᱦᱩᱭᱩᱜᱼᱟ ᱦᱟᱸᱜ᱾ ᱟᱨ ᱱᱩᱭ ᱢᱟ ᱱᱤᱛᱚᱜ ᱠᱷᱚᱱ ᱜᱮ ᱞᱟᱸᱜᱟ ᱟᱠᱟᱱ ᱛᱟᱞᱮᱭᱟ, ᱛᱟᱲᱟᱢ ᱵᱟᱭ ᱥᱟᱱᱟᱭᱮ ᱠᱟᱱᱟ ᱟᱨ ᱫᱟᱬᱟᱱ ᱫᱚ ᱫᱚᱢᱮ ᱦᱮᱡ ᱥᱟᱱᱟᱭᱮᱭᱟ᱾ ᱛᱚ ᱚᱴᱳ ᱜᱮ ᱧᱮᱞ ᱜᱮ ᱛᱤᱱᱟᱹᱜ ᱠᱚ ᱦᱟᱛᱟᱣᱟ ᱱᱚᱰᱮ ᱠᱷᱚᱱᱟᱜ᱾ ᱱᱚᱰᱮ ᱦᱚᱸ ᱚᱴᱳ ᱠᱚ ᱛᱤᱸᱜᱩ ᱠᱟᱜᱼᱟ, ᱡᱟᱦᱟᱸᱭᱟᱜ ᱞᱟᱭᱤᱱ ᱞᱟᱦᱟ ᱦᱤᱡᱩᱜᱼᱟ ᱩᱱᱤ ᱜᱮ ᱤᱫᱤ ᱠᱚᱣᱟᱭ, ᱟᱢ ᱞᱟᱦᱟ ᱨᱮ ᱵᱟᱢ ᱤᱫᱤ ᱫᱟᱲᱮᱭᱟᱠᱚᱣᱟ᱾ ᱛᱚ ᱚᱱᱠᱟ ᱜᱮ 100 ᱴᱟᱠᱟ ᱞᱟᱹᱭᱮᱫ ᱛᱟᱦᱮᱱᱟ, ᱟᱹᱰᱤ ᱠᱷᱮᱪᱮᱨ ᱠᱷᱮᱪᱮᱨ ᱠᱟᱛᱮ 80 ᱴᱟᱠᱟ ᱛᱮᱞᱮ ᱯᱚᱴᱟᱣ ᱠᱮᱫᱮᱭᱟ᱾ ᱱᱤᱛᱚᱜ ᱡᱚᱜᱚᱱᱱᱟᱛᱷ ᱴᱮᱢᱯᱚᱞ ᱞᱮ ᱪᱟᱞᱟᱜ ᱠᱟᱱᱟ᱾ ᱞᱮᱠᱤᱱ ᱟᱛᱨᱟ ᱦᱚᱨ ᱨᱮ ᱟᱬᱜᱚ ᱦᱚᱴᱚ ᱠᱟᱜ ᱞᱮᱭᱟ᱾ ᱞᱮᱠᱤᱱ ᱱᱚᱛᱮ ᱨᱮ ᱢᱤᱫᱴᱟᱝ ᱡᱟᱭᱜᱟ ᱢᱮᱱᱟᱜᱼᱟ, ᱱᱚᱛᱮ ᱨᱮ ᱡᱟᱦᱟᱸ ᱨᱮ ᱠᱳᱵᱷᱤᱰ ᱨᱮᱭᱟᱜ ᱠᱚ ᱨᱤᱯᱳᱨᱴ ᱠᱚ ᱠᱷᱚᱡᱚᱜ ᱠᱟᱱᱟ᱾ ᱛᱚ ᱧᱮᱞ ᱜᱮ ᱟᱞᱮ ᱱᱚᱰᱮ ᱠᱷᱚᱱ ᱢᱚᱱᱫᱤᱨ ᱱᱤᱛᱚᱜ 900 ᱢᱤᱴᱟᱨ ᱫᱮᱠᱷᱟᱣᱮᱫ ᱛᱟᱦᱮᱱᱟ, ᱛᱚ ᱛᱟᱲᱟᱢ ᱛᱮᱜᱮ ᱞᱮ ᱪᱟᱞᱟᱜ ᱠᱟᱱᱟ᱾ ᱧᱮᱞ ᱜᱮ ᱠᱳᱵᱷᱤᱰ ᱨᱤᱯᱳᱨᱴ ᱡᱩᱫᱤ ᱠᱷᱚᱡᱚᱜ ᱠᱟᱱᱟ ᱛᱚᱵᱮ ᱵᱟᱞᱮ ᱵᱚᱞᱚ ᱫᱟᱲᱮᱭᱟᱜᱼᱟ, ᱪᱤᱠᱟᱹᱛᱮ ᱟᱹᱰᱤ, ᱟᱢᱟᱜ ᱫᱚ ᱦᱩᱭ ᱠᱟᱱᱟ ᱥᱮ ᱥᱮᱠᱮᱱᱰ ᱰᱳᱡᱽ? ᱠᱷᱟᱹᱞᱤ ᱱᱩᱭᱟᱜ ᱜᱮ ᱥᱮᱠᱮᱱᱰ ᱰᱳᱡᱽ ᱦᱩᱭ ᱠᱟᱱᱟ, ᱟᱞᱮ ᱠᱚᱣᱟᱜ ᱫᱚ ᱯᱷᱟᱨᱥᱴ ᱰᱳᱡᱽ ᱜᱮ᱾ 13 ᱛᱟᱹᱨᱤᱠᱷ ᱥᱮᱠᱮᱱᱰ ᱰᱳᱡᱽ ᱨᱮᱭᱟᱜ ᱴᱟᱭᱤᱢ ᱛᱟᱞᱮ ᱢᱮᱱᱟᱜᱼᱟ, 13 ᱰᱤᱥᱮᱢᱵᱚᱨ ᱠᱷᱚᱱ ᱥᱴᱟᱨᱴᱚᱜᱼᱟ ᱦᱟᱸᱜ᱾ ᱧᱮᱞ ᱫᱟᱞᱮ, ᱡᱩᱫᱤ ᱠᱚ ᱵᱚᱞᱚ ᱦᱚᱪᱚ ᱞᱮ ᱛᱚᱵᱮ ᱴᱷᱤᱠ ᱜᱮᱭᱟ, ᱟᱨ ᱵᱟᱠᱷᱟᱱ ᱫᱚ ᱵᱟᱦᱨᱮ ᱠᱷᱚᱱ ᱜᱮ ᱮᱱᱡᱚᱭ ᱦᱩᱭᱩᱜᱼᱟ ᱦᱟᱸᱜ᱾ ᱟᱹᱰᱤ ᱡᱷᱟᱹᱞ ᱛᱟᱲᱟᱢ ᱟᱛᱮ, 900 ᱢᱤᱴᱟᱨ ᱛᱟᱲᱟᱢ ᱟᱛᱮ ᱱᱤᱛᱚᱜ ᱱᱟᱜ ᱞᱮ ᱥᱮᱴᱮᱨ ᱟᱠᱟᱱᱟ ᱡᱚᱜᱚᱱᱱᱟᱛᱷ ᱴᱮᱢᱯᱚᱞ ᱨᱮ᱾ ᱟᱹᱰᱤ ᱥᱮᱬᱟ ᱜᱮ ᱢᱚᱱᱫᱤᱨ ᱧᱮᱞᱚᱜ ᱠᱟᱱᱟ, ᱯᱷᱟᱨᱥᱴ ᱴᱟᱭᱤᱢ᱾ ᱟᱹᱰᱤ ᱩᱥᱩᱞ ᱜᱮᱭᱟ ᱟᱨ ᱟᱹᱰᱤ ᱥᱮᱬᱟ ᱦᱚᱸ ᱥᱮᱬᱟ ᱦᱟ᱾ ᱛᱚ ᱢᱚᱥᱛ ᱵᱩᱡᱷᱟᱹᱣ ᱮᱱᱟ ᱱᱚᱰᱮ ᱦᱮᱡ ᱠᱟᱛᱮ, ᱥᱟᱹᱨᱤ ᱥᱟᱹᱨᱤ᱾ ᱱᱤᱛᱚᱜ ᱜᱮ ᱢᱤᱫᱴᱟᱝ ᱦᱚᱲᱤᱧ ᱠᱩᱞᱤ ᱠᱮᱫᱮᱭᱟ, ᱱᱚᱰᱮ ᱵᱷᱤᱛᱨᱤ ᱠᱷᱚᱱ ᱜᱮ ᱦᱮᱡ ᱮᱱᱟᱭ, ᱞᱟᱹᱭ ᱠᱤ RT-PCR test ᱫᱚᱨᱠᱟᱨ ᱭᱟ ᱯᱷᱤᱨ ᱠᱳᱵᱷᱤᱰ ᱨᱮᱭᱟᱜ ᱥᱮᱠᱮᱱᱰ ᱰᱳᱡᱽ ᱥᱟᱨᱴᱤᱯᱷᱤᱠᱮᱴ ᱫᱚᱨᱠᱟᱨ᱾ ᱡᱟᱦᱟᱸᱭ ᱠᱚ ᱦᱟᱛᱟᱣ ᱠᱟᱜ ᱩᱱᱠᱩ ᱜᱮᱠᱚ ᱵᱚᱞᱚ ᱫᱟᱲᱮᱭᱟᱜᱼᱟ, ᱵᱟᱠᱷᱟᱱ ᱫᱚ ᱵᱟᱝ ᱜᱮ᱾ ᱛᱚ ᱟᱞᱮ ᱫᱚ ᱪᱮᱫ ᱞᱮ ᱪᱤᱠᱟᱹᱭᱟ? ᱟᱞᱮᱭᱟᱜ ᱢᱟ ᱪᱮᱫ ᱦᱚᱸ ᱵᱟᱹᱱᱩᱜ ᱛᱟᱞᱮᱭᱟ, ᱠᱷᱟᱹᱞᱤ ᱢᱤᱫ ᱦᱚᱲᱟᱜ ᱜᱮ ᱢᱮᱱᱟᱜᱼᱟ᱾ ᱛᱚ ᱠᱷᱟᱹᱞᱤ ᱥᱟᱭᱤᱰ ᱛᱮ ᱡᱟᱦᱟᱸ ᱦᱚᱨ ᱢᱮᱱᱟᱜᱼᱟ, ᱛᱚ ᱚᱱᱛᱮ ᱨᱮ ᱨᱟᱣᱩᱱᱰ ᱠᱚᱞᱮ ᱢᱟᱨ ᱵᱟᱲᱟᱭᱟ ᱟᱨ ᱪᱮᱫ ᱦᱚᱸ ᱵᱟᱝ ᱜᱮ, ᱠᱟᱹᱡ ᱯᱷᱳᱴᱳ ᱠᱚᱞᱮ ᱠᱷᱤᱪᱟᱹᱣ ᱵᱟᱲᱟᱭᱟ ᱟᱨ ᱵᱟᱥ ᱦᱩᱭᱱᱟ᱾ ᱚᱭᱥᱮ ᱵᱷᱤ ᱯᱞᱮᱱᱤᱝ ᱫᱚ ᱵᱟᱭ ᱛᱟᱦᱮᱸ ᱠᱟᱱᱟ ᱠᱤ ᱵᱷᱤᱛᱤᱨ ᱪᱟᱞᱟᱣ ᱠᱟᱛᱮ ᱵᱚᱸᱜᱟ ᱵᱩᱨᱩ ᱨᱮᱭᱟᱜ ᱫᱚ, ᱠᱷᱟᱹᱞᱤ ᱧᱮᱞ ᱨᱮᱭᱟᱜ ᱜᱮ ᱛᱟᱦᱮᱸ ᱠᱟᱱ ᱛᱟᱦᱮᱱᱟ᱾ ᱮᱱᱛᱮ ᱨᱮᱦᱚᱸ ᱵᱷᱤᱛᱤᱨ ᱢᱤᱫ ᱫᱷᱟᱣ ᱵᱚᱞᱚ ᱧᱟᱢ ᱠᱚᱜ ᱠᱷᱟᱱ ᱫᱚ ᱟᱹᱰᱤ ᱵᱷᱟᱹᱜᱤ ᱠᱚᱜᱼᱟ ᱦᱩᱱᱟᱹᱝ, ᱞᱮᱠᱤᱱ ᱪᱮᱫ ᱛᱮᱫ ᱦᱚᱸ ᱵᱟᱹᱱᱩᱜ ᱟᱱ ᱠᱷᱟᱱ ᱫᱚ ᱪᱤᱠᱟᱹᱭ ᱵᱚᱞᱚ ᱦᱚᱪᱚ ᱟᱢᱟ? ᱟᱯᱮ ᱱᱤᱛᱚᱜ ᱫᱚ ᱠᱟᱹᱡ ᱧᱮᱞ ᱯᱮ ᱵᱟᱦᱨᱮ ᱠᱷᱚᱱ ᱱᱟᱡᱟᱨᱟ, ᱪᱤᱠᱟᱹᱛᱮ ᱵᱷᱤᱛᱨᱤ ᱢᱟ ᱵᱟᱹᱧ ᱵᱚᱞᱚ ᱫᱟᱲᱮᱭᱟᱜ ᱠᱟᱱᱟ, ᱛᱚ ᱵᱷᱤᱛᱨᱤ ᱠᱷᱚᱱ ᱫᱮᱠᱷᱟ ᱦᱚᱸ ᱢᱩᱥᱠᱤᱞ ᱜᱮᱭᱟ᱾ ᱱᱤᱛᱚᱜ ᱫᱚ ᱠᱟᱹᱡ ᱵᱟᱦᱨᱮ ᱨᱮᱭᱟᱜ ᱱᱟᱡᱟᱨᱟ ᱠᱟᱹᱡ ᱧᱮᱞ ᱯᱮ ᱟᱨ ᱮᱱᱡᱚᱭ ᱦᱟᱛᱟᱲ ᱯᱮ᱾ ᱡᱚᱜᱚᱱᱱᱟᱛᱷ ᱴᱮᱢᱯᱚᱞ ᱨᱮ ᱵᱷᱟᱹᱜᱤ ᱪᱮᱦᱨᱟ ᱫᱟᱬᱟ ᱵᱟᱲᱟ ᱦᱩᱭᱱᱟ᱾ ᱛᱚ ᱵᱳᱨ ᱜᱮ ᱵᱩᱡᱷᱟᱹᱜ ᱠᱟᱱ ᱠᱷᱟᱹᱛᱤᱨ ᱱᱤᱛᱚᱜ ᱢᱤᱫᱴᱟᱝ ᱜᱟᱛᱮ ᱠᱚᱲᱟ ᱦᱮᱡ ᱟᱠᱟᱱᱟ, ᱡᱟᱦᱟᱸ ᱥᱮᱛᱟᱜ ᱯᱮ ᱧᱮᱞ ᱞᱮᱫᱮᱭᱟ᱾ ᱛᱚ ᱩᱱᱤ ᱜᱮ ᱱᱤᱛᱚᱜ ᱵᱤᱪ ᱞᱮ ᱦᱮᱡ ᱟᱠᱟᱱ ᱛᱮ, ᱚᱱᱟ ᱫᱚ ᱜᱳᱞᱰᱮᱱ ᱵᱤᱪ ᱠᱚ ᱞᱟᱹᱭᱟ᱾ ᱟᱨ ᱱᱚᱰᱮ ᱵᱷᱤᱛᱤᱨ ᱨᱮ ᱢᱤᱫᱴᱟᱝ ᱯᱟᱨᱠ ᱦᱚᱸ ᱢᱮᱱᱟᱜᱼᱟ ᱦᱩᱰᱤᱧ ᱧᱚᱜᱟᱜ, ᱛᱚ ᱚᱸᱰᱮ ᱦᱚᱸᱞᱮ ᱪᱟᱞᱟᱣ ᱧᱚᱜᱚᱜᱼᱟ ᱠᱟᱹᱡ᱾ ᱪᱤᱠᱟᱹᱛᱮ ᱩᱱᱟᱹᱜ ᱥᱟᱺᱜᱤᱧ ᱠᱷᱚᱱ ᱵᱚᱱ ᱦᱮᱡ ᱟᱠᱟᱱ ᱠᱷᱟᱱ ᱚᱱᱟ ᱦᱚᱸᱵᱚᱱ ᱧᱮᱞ ᱛᱚᱨᱟ ᱧᱚᱜᱟ ᱠᱟᱹᱡ᱾ ᱟᱨ ᱞᱟᱹᱭᱮᱫ ᱛᱟᱦᱮᱱᱟ ᱠᱤ ᱱᱚᱰᱮ ᱠᱟᱹᱡ ᱴᱤᱠᱤᱴ ᱠᱚ ᱦᱟᱛᱟᱣᱟ, ᱛᱚ 10-20 ᱴᱟᱠᱟ ᱜᱟᱱ ᱠᱚ ᱦᱟᱛᱟᱣᱟ ᱯᱟᱞᱮ, ᱚᱱᱠᱟᱭ ᱞᱟᱹᱭᱮᱫ ᱛᱟᱦᱮᱱᱟ᱾ ᱱᱚᱰᱮ ᱫᱚ ᱟᱹᱰᱤ ᱡᱟᱹᱥᱛᱤ ᱜᱮ ᱢᱟᱨᱠᱮᱴ ᱢᱮᱱᱟᱜᱼᱟ, ᱦᱟᱸᱰᱮ ᱫᱚ ᱢᱟᱨᱠᱮᱴ ᱜᱮ ᱵᱟᱭ ᱛᱟᱦᱮᱸ ᱠᱟᱱᱟ᱾ ᱱᱚᱰᱮ ᱫᱚ ᱢᱟᱨᱠᱮᱴ ᱟᱨ ᱢᱟᱨᱠᱮᱴ᱾ ᱵᱚᱱᱫᱚ ᱜᱮᱭᱟ, ᱜᱮᱴ ᱵᱚᱱᱫᱚ ᱜᱮᱭᱟ ᱯᱟᱞᱮ, ᱱᱚᱰᱮ ᱚᱠᱚᱭ ᱦᱚᱸ ᱵᱟᱹᱱᱩᱜ ᱠᱚᱣᱟ᱾ ᱦᱟᱱᱮ, ᱦᱟᱱᱮ, ᱦᱮᱡ ᱮᱱᱟ, ᱦᱮᱡ ᱮᱱᱟ, ᱦᱮᱡ ᱮᱱᱟ᱾ ᱱᱚᱰᱮ ᱦᱮᱡ ᱠᱟᱛᱮ ᱱᱚᱰᱮ ᱱᱚᱣᱟᱴᱟᱜ ᱜᱮᱴ ᱛᱮ ᱵᱟᱠᱚ ᱵᱚᱞᱚ ᱦᱚᱪᱚᱣᱟᱜ ᱠᱟᱱᱟ, ᱛᱚ ᱟᱨ ᱢᱤᱫᱴᱟᱝ ᱜᱮᱴ ᱢᱮᱱᱟᱜᱼᱟ ᱮᱴᱟᱜ ᱫᱷᱟᱨᱮ ᱨᱮ᱾ ᱛᱚ ᱱᱚᱰᱮ ᱠᱷᱚᱱ 10,300 ᱢᱤᱴᱟᱨ ᱜᱟᱱ ᱥᱟᱺᱜᱤᱧ ᱨᱮ ᱟᱨᱦᱚᱸ ᱨᱩᱣᱟᱹᱲ ᱦᱩᱭᱩᱜᱼᱟ᱾ ᱱᱚᱛᱮ ᱫᱚ ᱢᱟᱨᱠᱮᱴ ᱵᱷᱟᱜᱮ ᱢᱮᱱᱟᱜᱼᱟ, ᱢᱟᱱᱮ ᱚᱸᱰᱮ ᱫᱚ ᱚᱱᱟᱴᱟᱜ ᱵᱤᱪ ᱨᱮᱫᱚ ᱢᱚᱛᱞᱚᱵ ᱠᱤ ᱯᱨᱟᱭᱵᱷᱮᱴ ᱧᱚᱜ ᱜᱮᱭᱟ ᱠᱟᱹᱡ, ᱢᱟᱱᱮ ᱴᱤᱠᱤᱴ ᱟᱛᱮ ᱵᱚᱞᱚ ᱦᱩᱭᱩᱜ ᱠᱟᱱᱟ ᱥᱮ, ᱟᱨ ᱥᱟᱯᱷ ᱥᱩᱛᱨᱟᱹ ᱦᱚᱸ ᱠᱟᱱᱟ, ᱫᱩᱲᱩᱵ ᱡᱟᱭᱜᱟ ᱠᱚᱦᱚᱸ ᱢᱮᱱᱟᱜᱼᱟ ᱵᱷᱟᱹᱜᱤ ᱪᱮᱦᱨᱟ᱾ 200 ᱢᱤᱴᱟᱨ ᱢᱟᱭ ᱞᱟᱹᱭᱮᱫ ᱛᱟᱦᱮᱱᱟ, ᱞᱮᱠᱤᱱ ᱚᱱᱟ ᱠᱷᱚᱱ ᱦᱚᱸ ᱡᱟᱹᱥᱛᱤ ᱞᱮ ᱛᱟᱲᱟᱢ ᱤᱫᱤ ᱠᱮᱭᱟ᱾ ᱪᱮᱛᱟᱱ ᱟᱛᱮ ᱫᱚ ᱚᱱᱟ ᱫᱚ ᱵᱟᱹᱧ ᱠᱟᱛᱷᱟ ᱠᱟᱱᱟ, ᱪᱤᱠᱟᱹᱛᱮ ᱦᱟᱱᱛᱮ ᱠᱷᱚᱱ ᱜᱮ ᱵᱮᱲᱟ ᱢᱮᱱᱟᱭᱟ, ᱛᱚ ᱧᱩᱛ ᱜᱮ ᱧᱮᱞᱚᱜᱼᱟ ᱦᱟᱸᱜ᱾ 20 ᱴᱟᱠᱟ ᱛᱮᱫ᱾ Valid for 3 hours per person. ᱥᱮ ᱢᱤᱫᱴᱟᱝ ᱴᱤᱠᱤᱴ ᱧᱮᱞᱟᱞᱤᱧ᱾ ᱪᱮᱫ? ᱵᱟᱭ ᱚᱞ ᱞᱮᱱᱟ, ᱚᱞ ᱠᱚᱫᱚ ᱤᱬᱤᱡ ᱪᱟᱵᱟ ᱟᱠᱟᱱᱟ᱾ ᱚᱞ ᱠᱚᱫᱚ ᱤᱬᱤᱡ ᱪᱟᱵᱟ ᱟᱠᱟᱱᱟ᱾ O3 ᱠᱟᱱᱟ᱾ ᱯᱩᱭᱥᱟᱹ ᱠᱚ ᱦᱟᱛᱟᱣ ᱨᱮᱦᱚᱸ ᱴᱷᱤᱠ ᱜᱮ ᱴᱷᱤᱠ ᱠᱟᱱᱟ, ᱪᱤᱠᱟᱹᱛᱮ ᱱᱚᱰᱮᱱᱟᱜ ᱡᱟᱦᱟᱸ ᱢᱮᱱᱴᱮᱱᱮᱱᱥ ᱢᱮᱱᱟᱜᱼᱟ, ᱟᱹᱰᱤ ᱵᱷᱟᱹᱜᱤ ᱢᱮᱱᱟᱜᱼᱟ, ᱯᱩᱨᱟᱹ ᱱᱤᱴ ᱮᱱᱰ ᱠᱞᱤᱱ ᱜᱮᱭᱟ᱾ ᱟᱫᱚ ᱧᱮᱞ ᱜᱮ ᱵᱤᱪ ᱨᱮᱭᱟᱜ ᱚᱵᱚᱥᱛᱟ ᱜᱮ ᱪᱮᱫ ᱞᱮᱠᱟ ᱢᱮᱱᱟᱜᱼᱟ ᱢᱮᱱᱛᱮ ᱦᱟᱸᱜ᱾ ᱢᱮ ᱵᱤ ᱵᱤᱪ ᱦᱚᱸ ᱚᱱᱠᱟ ᱜᱮ ᱢᱮᱱᱴᱮᱱᱮᱱᱥ ᱠᱚ ᱢᱮᱱᱟᱜᱼᱟ, ᱪᱤᱠᱟᱹᱛᱮ ᱯᱟᱨ ᱦᱮᱰ 20 ᱴᱟᱠᱟ ᱠᱟᱛᱮ ᱠᱚ ᱦᱟᱛᱟᱣ ᱮᱫᱟ, ᱚᱱᱟ ᱦᱚᱸ 3 ᱜᱷᱚᱱᱴᱟ ᱞᱟᱹᱜᱤᱫ ᱛᱮ ᱵᱷᱮᱞᱤᱰ ᱛᱟᱦᱮᱱᱟ᱾ ᱱᱚᱛᱮ ᱠᱚᱫᱚ ᱦᱳᱴᱮᱞᱥ ᱠᱚ ᱠᱟᱱᱟ, ᱠᱟᱹᱡ ᱢᱮᱦᱮᱝᱜᱟ ᱧᱚᱜ ᱜᱮᱭᱟ ᱱᱚᱣᱟ ᱠᱚᱫᱚ ᱯᱟᱞᱮᱱ ᱦᱟᱸᱜ᱾ ᱦᱟᱱᱟ ᱠᱚᱨᱮ ᱡᱟᱦᱟᱸ ᱱᱤᱛᱚᱜ ᱞᱮ ᱵᱚᱞᱚ ᱞᱮᱱ ᱛᱟᱦᱮᱱᱟ, ᱚᱱᱟ ᱫᱚ ᱯᱟᱨᱠᱤᱝ ᱮᱨᱤᱭᱟ ᱠᱟᱱᱟ᱾ ᱪᱤᱠᱟᱹᱛᱮ ᱟᱞᱮ ᱦᱚᱸ ᱵᱮᱥᱤ ᱵᱟᱞᱮ ᱦᱮᱡ ᱵᱟᱲᱟ ᱟᱠᱟᱱᱟ᱾ ᱟᱨ ᱡᱟᱦᱟᱸᱭ ᱜᱟᱛᱮ ᱠᱚᱲᱟ ᱢᱮᱱᱟᱭᱟ, ᱩᱱᱤ ᱦᱚᱸ ᱞᱟᱹᱭᱟ ᱠᱤ ᱵᱟᱨ ᱥᱮᱨᱢᱟ ᱞᱟᱦᱟ ᱜᱮᱠᱚ ᱵᱮᱱᱟᱣ ᱟᱠᱟᱫᱼᱟ᱾ ᱛᱚ ᱟᱡ ᱦᱚᱸ ᱵᱮᱥᱤ ᱵᱟᱭ ᱦᱮᱡ ᱵᱟᱲᱟ ᱟᱠᱟᱱᱟ, ᱚᱱᱟ ᱠᱷᱟᱹᱛᱤᱨ ᱛᱮ ᱮᱴᱟᱜ ᱫᱷᱟᱨᱮ ᱛᱮᱞᱮ ᱦᱮᱡ ᱮᱱᱟ᱾ ᱪᱚᱞᱚ, ᱪᱚᱞᱚ, ᱪᱚᱞᱚ᱾ ᱵᱟᱯᱨᱮ, ᱵᱟᱯᱨᱮ᱾ ᱮᱱᱴᱨᱤ ᱥᱟᱶ ᱛᱮᱜᱮ ᱢᱚᱥᱛ ᱡᱟᱭᱜᱟ ᱧᱮᱞ ᱮᱱᱟ ᱱᱚᱰᱮ᱾ ᱟᱨ ᱱᱟᱣᱟ ᱫᱷᱟᱨᱮ ᱦᱚᱸ᱾ ᱪᱮᱫ ᱠᱚ ᱞᱮᱠᱷᱟᱭᱟ ᱩᱲᱤᱭᱟ ᱛᱮ? ᱱᱚᱰᱮ ᱦᱮᱡ ᱠᱟᱛᱮ ᱡᱟᱦᱟᱸ ᱢᱮᱱ ᱡᱤᱱᱤᱥ ᱛᱟᱦᱮᱸ ᱠᱟᱱᱟ ᱡᱮ ᱠᱤ ᱵᱷᱟᱹᱜᱤ ᱪᱮᱦᱨᱟ ᱯᱷᱳᱴᱳ ᱵᱟᱲᱟᱜ ᱟᱵᱚᱱ, ᱞᱮᱠᱤᱱ ᱩᱱᱟᱹᱜ ᱵᱷᱟᱹᱜᱤ ᱵᱷᱟᱹᱜᱤ ᱫᱩᱲᱩᱵᱟᱜ ᱠᱚ ᱢᱮᱱᱟᱜᱼᱟ, ᱞᱮᱠᱤᱱ ᱵᱤᱪ ᱠᱚᱭᱚᱜ ᱛᱮᱜᱮ ᱥᱮ ᱦᱟᱞᱠᱟ ᱦᱟᱞᱠᱟ ᱵᱮᱲᱟ ᱰᱩᱵᱩᱡ ᱦᱚᱸ ᱥᱴᱟᱨᱴ ᱮᱱᱟ᱾ ᱵᱮᱲᱟ ᱫᱚ ᱵᱟᱭ ᱛᱟᱺᱜᱤ, ᱚᱱᱟ ᱠᱷᱟᱹᱛᱤᱨ ᱛᱮ ᱯᱷᱳᱴᱳ ᱞᱟᱦᱟ ᱫᱚᱨᱠᱟᱨᱚᱜ ᱠᱟᱱ ᱛᱟᱦᱮᱸᱫ, ᱞᱮᱠᱤᱱ ᱯᱷᱳᱴᱳ ᱜᱮ ᱵᱟᱞᱮ ᱠᱷᱤᱪᱟᱹᱣ ᱞᱮᱜᱼᱟ᱾ ᱱᱤᱛᱚᱜ ᱠᱤᱪᱷᱩ ᱜᱟᱱ ᱴᱟᱭᱤᱢ ᱵᱟᱹᱠᱤ ᱢᱮᱱᱟᱜ ᱜᱮ, ᱯᱷᱳᱴᱳ ᱜᱮᱞᱮ ᱠᱷᱤᱪᱟᱹᱣ ᱵᱟᱲᱟᱜ ᱠᱟᱱᱟ, ᱟᱨ ᱪᱮᱫ ᱦᱚᱸ ᱵᱟᱝᱜᱮ᱾ ᱟᱹᱰᱤ ᱟᱹᱰᱤ ᱵᱷᱟᱹᱜᱤ ᱱᱟᱡᱟᱨᱟ, ᱞᱮᱠᱤᱱ ᱯᱚᱭᱥᱟ ᱣᱟᱥᱩᱞ, ᱱᱚᱰᱮ ᱦᱤᱡᱩᱜ ᱫᱚ ᱯᱚᱭᱥᱟ ᱣᱟᱥᱩᱞ, ᱥᱟᱹᱨᱤ ᱠᱟᱛᱷᱟ ᱜᱤᱧ ᱞᱟᱹᱭᱮᱫᱟ᱾ ᱮᱠ ᱱᱚᱢᱵᱚᱨ ᱛᱟᱦᱮᱸ ᱠᱟᱱ ᱛᱟᱦᱮᱱᱟ᱾ ᱱᱤᱛᱚᱜ ᱴᱟᱭᱤᱢ 5 ᱵᱟᱡᱟᱜ ᱠᱟᱱᱟ ᱟᱨ 5 ᱵᱟᱡᱮ ᱛᱮ ᱟᱫᱷᱟ ᱜᱷᱚᱱᱴᱟ ᱛᱮᱜᱮ ᱟᱹᱰᱤ ᱜᱟᱱ ᱯᱷᱳᱴᱳ ᱞᱮ ᱛᱩᱞᱟᱹᱣ ᱠᱮᱜᱼᱟ᱾ ᱛᱚ ᱡᱟᱦᱟᱸᱭ ᱠᱚ ᱱᱤᱛᱚᱜ ᱫᱷᱟᱹᱨᱤᱡ ᱛᱮ ᱤᱱᱥᱴᱟᱜᱨᱟᱢ ᱨᱮ ᱵᱟᱯᱮ ᱯᱷᱚᱞᱳ ᱟᱠᱟᱫᱤᱧᱟ, ᱪᱟᱞᱟᱣ ᱠᱟᱛᱮ ᱯᱷᱚᱞᱳᱧ ᱛᱟᱯᱮ᱾ It's ᱞᱚᱠᱥᱢᱚᱱ ᱢᱟᱱᱰᱤ ᱭᱩᱡᱟᱨ ID ᱠᱟᱱᱟ, ᱭᱟ ᱯᱷᱤᱨ DM ᱛᱮᱦᱚᱸ ᱯᱮ ᱯᱷᱚᱞᱳ ᱫᱟᱲᱮᱭᱟᱹᱧ ᱜᱮᱭᱟ᱾ ᱛᱚ ᱢᱤᱫ ᱫᱷᱟᱣ ᱪᱟᱞᱟᱜ ᱯᱮ ᱟᱨ ᱯᱷᱳᱴᱳ ᱨᱮᱭᱟᱜ ᱛᱟᱺᱜᱤ ᱦᱟᱛᱟᱲ ᱠᱟᱜ ᱯᱮ, ᱢᱮ ᱵᱤ ᱟᱯᱞᱳᱰ ᱠᱟᱜ ᱜᱮ ᱠᱷᱟᱱᱤᱧ ᱦᱟᱸᱜ᱾ ᱛᱚ ᱯᱞᱤᱡᱽ ᱯᱷᱚᱞᱳ ᱠᱟᱹᱧ ᱯᱮ, ᱤᱧ ᱟᱹᱰᱤ ᱠᱚᱢ ᱜᱮ ᱛᱤᱧᱟ ᱠᱚ ᱦᱮᱸ, ᱤᱭᱩᱴᱩᱵᱽ ᱨᱮ 63 ᱥᱟᱵᱥᱠᱨᱟᱭᱵᱟᱨ, 63K subscriber, ᱢᱚᱛᱞᱚᱵ 60,000 ᱮᱵᱟᱵᱷ, ᱞᱮᱠᱤᱱ ᱤᱱᱥᱴᱟᱜᱨᱟᱢ ᱨᱮ ᱩᱱᱟᱹᱜ ᱠᱚᱢ, 3000 ᱟᱹᱣᱨᱤ ᱥᱮᱴᱮᱨᱚᱜ, ᱞᱟᱡᱟᱣ ᱜᱤᱧ ᱵᱩᱡᱷᱟᱹᱣ ᱮᱫᱟ᱾ ᱛᱚ ᱡᱟᱦᱟᱸᱭ ᱠᱚᱯᱮ ᱪᱟᱹᱞᱩᱭᱮᱫᱼᱟ ᱛᱚ ᱤᱱᱥᱴᱟᱜᱨᱟᱢ ᱨᱮ ᱯᱷᱚᱞᱳᱧ ᱛᱟᱵᱚᱱ ᱯᱮ, ᱤᱧ ᱦᱚᱸ ᱠᱩᱥᱤ ᱧᱚᱜ ᱤᱧ ᱵᱩᱡᱷᱟᱹᱣᱟ᱾ ᱟᱨ ᱪᱮᱫ ᱟᱫᱚᱧ ᱢᱮᱛᱟ ᱯᱮᱭᱟ ᱱᱚᱣᱟ ᱠᱷᱚᱱ ᱡᱟᱹᱥᱛᱤ ᱠᱟᱛᱷᱟ ᱫᱚ᱾ ᱞᱮᱠᱤᱱ ᱢᱚᱥᱛ ᱵᱩᱡᱷᱟᱹᱜ ᱠᱟᱱᱟ ᱱᱚᱣᱟ ᱡᱟᱭᱜᱟ, ᱞᱮᱠᱤᱱ ᱥᱮ ᱯᱚᱭᱥᱟ ᱣᱟᱥᱩᱞ᱾ ᱥᱟᱨᱟ ᱜᱷᱟᱹᱲᱤᱡ ᱜᱮ ᱚᱱᱟ ᱛᱮᱞᱤᱧ ᱞᱟᱹᱭᱟ, ᱪᱤᱠᱟᱹᱛᱮ ᱟᱹᱰᱤ ᱡᱟᱹᱥᱛᱤ ᱜᱤᱧ ᱠᱩᱥᱤᱭᱟᱠᱟᱜᱼᱟ᱾ ᱟᱨ ᱱᱩᱠᱤᱱ ᱫᱚ ᱱᱤᱛᱚᱜ ᱦᱚᱸᱠᱤᱱ ᱛᱩᱞᱟᱹᱣᱮᱫ ᱜᱮᱭᱟ, ᱯᱷᱳᱴᱳ ᱠᱚ ᱠᱷᱤᱪᱟᱹᱣᱮᱫ ᱜᱮᱭᱟ ᱠᱤᱱ᱾ ᱟᱨ ᱱᱟᱛᱮ ᱨᱮ ᱵᱤᱪ, ᱟᱨ ᱱᱟᱛᱮ ᱨᱮ ᱩᱱᱤ ᱡᱚᱴᱟᱣ ᱠᱚᱲᱟ, ᱟᱨ ᱥᱤᱢᱟ ᱚᱠᱟᱭᱮᱱᱟᱭ? ᱩᱱᱤ ᱦᱟᱱᱛᱮ ᱨᱮ ᱫᱩᱲᱩᱵ ᱛᱷᱤᱨ ᱠᱟᱱᱟᱭ᱾ ᱠᱩᱝᱠᱤ ᱞᱮᱠᱟ᱾ ᱟᱹᱰᱤ ᱢᱚᱥᱛ ᱞᱟ ᱯᱳᱡᱽ ᱤᱧ ᱢᱟᱨ ᱞᱟᱹᱜᱤᱫ, ᱡᱚ ᱠᱤ ᱦᱟᱨᱮᱠ ᱠᱩᱲᱤ ᱛᱩᱯᱩ ᱟᱛᱮ ᱠᱚ ᱜᱷᱚᱞᱴᱟᱜᱼᱟ᱾ ᱚᱱᱠᱟ ᱜᱮ ᱤᱧ ᱦᱚᱸ᱾ ᱪᱮᱫ ᱞᱮᱠᱟ ᱜᱤᱛᱤᱡ ᱱᱚᱣᱟ ᱫᱚ ᱯᱩᱨᱟᱹ ᱢᱟᱫ ᱨᱮᱭᱟᱜ ᱠᱟᱱᱟ᱾ ᱛᱚ, ᱟᱨᱮ ᱵᱟᱯ᱾ ᱵᱟᱥ, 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 ᱠᱟᱯᱷᱤ᱾ ᱚᱱᱛᱮ ᱠᱷᱚᱱ ᱞᱮ ᱦᱮᱡ ᱮᱱᱟ, ᱱᱚᱛᱮ ᱨᱮ ᱯᱷᱳᱴᱳ ᱞᱮ ᱠᱷᱤᱪᱟᱹᱣ ᱠᱮᱜᱼᱟ ᱟᱨ ᱱᱤᱛᱚᱜ ᱱᱚᱛᱮ ᱯᱩᱨᱟᱹ ᱵᱟᱨᱦᱮ ᱞᱮ ᱩᱰᱩᱠ ᱩᱛᱟᱹᱨᱚᱜ ᱠᱟᱱᱟ᱾ ᱡᱟᱦᱟᱸ ᱥᱮᱱ ᱛᱮ ᱞᱟᱦᱟ ᱞᱮ ᱵᱚᱞᱚᱱ ᱢᱮᱱᱛᱮ ᱱᱟ, ᱚᱱᱛᱮ ᱜᱮᱞᱮ ᱩᱰᱩᱠ ᱠᱟᱱᱟ᱾ ᱪᱤᱠᱟᱹᱛᱮ ᱚᱱᱛᱮ ᱨᱮᱜᱮ ᱠᱟᱹᱡ ᱢᱟᱨᱠᱮᱴ ᱢᱮᱱᱟᱜᱼᱟ᱾ ᱟᱨ ᱦᱟᱱᱟ ᱫᱷᱟᱣ ᱠᱚᱱᱱᱟᱠᱩᱢᱟᱨᱤ ᱨᱮ ᱵᱮᱥᱤ ᱡᱟᱹᱥᱛᱤ ᱵᱟᱭ ᱦᱟᱛᱟᱣ ᱦᱩᱭ ᱞᱮᱱᱟ ᱥᱮ, ᱢᱚᱱᱮ ᱞᱮᱫᱼᱟᱹᱧ ᱠᱤ ᱢᱟᱨᱤᱱᱟ ᱵᱤᱪ ᱞᱤᱧ ᱦᱟᱛᱟᱣᱟ ᱪᱩᱲᱤ ᱦᱟᱸᱜ, ᱥᱟᱝᱠᱷᱟ ᱪᱩᱲᱤ, ᱞᱮᱠᱤᱱ ᱚᱸᱰᱮ ᱢᱟ ᱩᱱ ᱦᱤᱞᱳᱜ ᱵᱚᱱᱫᱚ ᱜᱮ ᱛᱟᱦᱮᱸ ᱠᱟᱱ ᱛᱟᱦᱮᱱᱟ᱾ ᱛᱚ ᱚᱱᱟ ᱠᱷᱟᱹᱛᱤᱨ ᱜᱮ ᱠᱟᱹᱡ ᱱᱚᱰᱮ ᱦᱟᱛᱟᱣ ᱛᱚᱨᱟ ᱦᱩᱭᱩᱜᱼᱟ ᱱᱤᱭᱟᱹ ᱫᱷᱟᱣ᱾ ᱢᱚᱛᱞᱚᱵ ᱠᱤ ᱟᱭᱳ ᱞᱟᱹᱜᱤᱫ ᱢᱤᱫᱴᱟᱝ ᱟᱨ ᱢᱤᱫᱴᱟᱝ ᱱᱟᱹᱭᱦᱟᱹᱨ ᱨᱮ ᱠᱟᱹᱠᱤ ᱦᱚᱲ ᱞᱟᱜᱟᱜᱼᱟᱭ, ᱛᱚ ᱩᱱᱤ ᱞᱟᱹᱜᱤᱫ ᱢᱤᱫᱴᱟᱝ᱾ ᱱᱚᱣᱟ ᱜᱷᱟᱱᱴᱟ ᱪᱮᱫ ᱠᱷᱟᱹᱛᱤᱨ ᱠᱚ ᱛᱚᱞ ᱟᱠᱟᱫ ᱵᱟᱲᱟᱭᱟᱢ? ᱡᱩᱫᱤ ᱤᱢᱟᱨᱡᱮᱱᱥᱤ ᱨᱮ ᱵᱟᱲ ᱠᱚ ᱦᱮᱡ ᱮᱢᱟᱱᱟ ᱥᱮ, ᱛᱚ ᱱᱚᱣᱟ ᱛᱮᱠᱚ ᱮᱞᱟᱨᱴ ᱠᱚᱣᱟ, ᱛᱟᱠᱤ ᱱᱚᱰᱮ ᱢᱟᱱᱮ ᱡᱚᱛᱚ ᱦᱚᱲ ᱠᱚ ᱟᱸᱡᱚᱢ ᱧᱟᱢᱟ ᱢᱤᱫ ᱫᱷᱟᱣ ᱨᱮ᱾ ᱢᱚᱥᱛ ᱰᱤᱡᱟᱭᱤᱱ ᱠᱚ ᱵᱮᱱᱟᱣ ᱟᱠᱟᱫ ᱱᱚᱰᱮ ᱦᱚᱸ, ᱦᱮᱸ᱾ ᱡᱟᱦᱟᱸ ᱜᱮᱴ ᱞᱮ ᱦᱮᱡ ᱞᱮᱱ ᱛᱟᱦᱮᱱᱟ, ᱚᱱᱟ ᱜᱮᱴ ᱱᱤᱛᱚᱜ ᱦᱚᱸ ᱫᱷᱟᱹᱨᱤᱡ ᱦᱚᱸ ᱵᱚᱱᱫᱚ ᱜᱮᱭᱟ᱾ ᱛᱚ ᱢᱤᱫᱴᱟᱝ ᱠᱷᱩᱯᱤᱭᱟ ᱨᱟᱥᱛᱟ ᱚᱱᱠᱟ ᱫᱚ ᱢᱮᱱᱟᱜᱼᱟ, ᱠᱷᱩᱯᱤᱭᱟ ᱫᱚ ᱵᱟᱝ ᱜᱮ, ᱦᱟᱱᱟ ᱵᱤᱪ ᱥᱩᱨ ᱩᱛᱟᱹᱨ ᱨᱮ ᱢᱤᱫᱴᱟᱝ ᱦᱚᱨ ᱢᱮᱱᱟᱜᱼᱟ, ᱢᱚᱛᱞᱚᱵ ᱠᱤ ᱛᱟᱞᱚᱢ ᱯᱟᱨᱚᱢ ᱠᱟᱛᱮ ᱯᱟᱨᱚᱢ ᱦᱩᱭᱩᱜᱼᱟ᱾ ᱛᱚ ᱚᱱᱠᱟ ᱛᱮᱜᱮ ᱯᱟᱨᱚᱢ ᱦᱩᱭᱩᱜᱼᱟ, ᱱᱤᱛᱚᱜ ᱫᱚ ᱠᱳᱱᱳ ᱩᱯᱟᱹᱭ ᱵᱟᱹᱱᱩᱜᱼᱟ᱾ ᱪᱤᱠᱟᱹᱛᱮ ᱩᱱᱤ ᱜᱟᱨᱰ ᱦᱚᱸ ᱚᱱᱛᱮ ᱨᱮ ᱱᱤᱛᱚᱜ ᱫᱚ ᱵᱚᱱᱫᱚ ᱟᱠᱟᱫᱼᱟᱭ᱾ ᱱᱚᱜᱼᱚᱭ ᱛᱚᱨᱟᱱ ᱜᱮᱴ ᱱᱤᱛᱚᱜᱟᱜ ᱫᱚ᱾ ᱱᱚᱝᱠᱟ ᱛᱮ ᱯᱟᱨᱚᱢ ᱦᱩᱭᱩᱜᱼᱟ ᱱᱤᱛᱚᱜ ᱫᱚ᱾ ᱥᱮᱴᱮᱨ ᱮᱱᱟ᱾ ᱢᱟᱨᱠᱮᱴ ᱠᱟᱱᱟ ᱦᱟᱸᱜ, ᱯᱩᱨᱟᱹ ᱢᱟᱨᱠᱮᱴ ᱟᱨ ᱢᱟᱨᱠᱮᱴ᱾ ᱱᱚᱛᱮ ᱫᱚ ᱯᱩᱨᱟᱹ ᱯᱟᱵᱽᱞᱤᱠ ᱯᱞᱮᱥ ᱠᱟᱱᱟ, ᱡᱟᱦᱟᱸᱭ ᱜᱮ ᱥᱮᱱ ᱫᱟᱲᱮᱭᱟᱜᱼᱟ᱾ ᱟᱨ ᱱᱚᱛᱮ ᱫᱚ ᱴᱤᱠᱤᱴ ᱟᱛᱮ ᱜᱮᱯᱮ ᱥᱮᱱ ᱫᱟᱲᱮᱭᱟᱜᱼᱟ᱾ ᱛᱚ ᱱᱚᱛᱮ ᱨᱮᱞᱮ ᱪᱟᱞᱟᱜ ᱠᱟᱱᱟ ᱦᱟᱸᱜ᱾ ᱩᱸᱴ ᱠᱚ ᱟᱫᱷᱤᱠᱛᱟᱨ ᱢᱟᱱᱮ ᱥᱚᱢᱩᱫᱨᱚ ᱠᱚᱨᱮ ᱧᱮᱞ ᱦᱩᱭ ᱠᱟᱱᱟ ᱠᱤ ᱤᱭᱟᱹ ᱠᱚ ᱛᱟᱦᱮᱱᱟ, ᱪᱤᱞᱤ ᱠᱚ ᱢᱮᱛᱟ ᱠᱚᱣᱟ, ᱥᱟᱫᱚᱢ ᱜᱮ᱾ ᱱᱚᱰᱮ ᱩᱸᱴ ᱢᱮᱱᱟᱜ ᱠᱚᱣᱟ, ᱪᱮᱫ ᱚᱱᱟ ᱨᱮᱭᱟᱜ ᱠᱟᱨᱚᱱ? ᱤᱧ ᱦᱚᱸ ᱵᱟᱹᱧ ᱵᱟᱰᱟᱭᱟ᱾ ᱪᱤᱠᱟᱹᱛᱮ ᱤᱧ ᱵᱟᱹᱧ ᱧᱮᱞ ᱵᱟᱲᱟ ᱟᱠᱟᱫ ᱠᱚᱣᱟ᱾ ᱵᱟᱨ ᱯᱮ ᱡᱟᱭᱜᱟ ᱪᱟᱞᱟᱣ ᱦᱩᱭ ᱠᱟᱱᱟ, ᱡᱮᱢᱚᱱ ᱢᱚᱦᱟᱵᱚᱞᱤᱯᱩᱨ ᱦᱩᱭᱱᱟ, ᱵᱷᱟᱨᱠᱟᱞᱟ ᱦᱩᱭᱱᱟ, ᱢᱟᱨᱤᱱᱟ ᱵᱤᱪ ᱦᱩᱭᱱᱟ, ᱡᱚᱛᱚ ᱨᱮᱜᱮ ᱥᱟᱫᱚᱢ ᱜᱮᱧ ᱧᱮᱞ ᱟᱠᱟᱫ ᱠᱚᱣᱟ᱾ ᱱᱚᱰᱮ ᱫᱚ ᱵᱟᱱᱟᱨ ᱢᱮᱱᱟᱜ ᱠᱚᱣᱟ, ᱥᱟᱫᱚᱢ ᱦᱚᱸ ᱢᱮᱱᱟᱜ ᱠᱚᱣᱟ ᱟᱨ ᱩᱸᱴ ᱦᱚᱸ ᱢᱮᱱᱟᱜ ᱠᱚᱣᱟ᱾ ᱞᱮᱠᱤᱱ ᱩᱸᱴ ᱵᱮᱥᱤ ᱠᱟᱨᱛᱮ ᱢᱮᱱᱟᱜ ᱠᱚᱣᱟ᱾ ᱩᱸᱴ ᱫᱚ ᱵᱮᱥᱤ ᱠᱟᱨᱛᱮ ᱢᱮᱱᱟᱜ ᱠᱚᱣᱟ᱾ ᱱᱚᱰᱮ ᱦᱚᱲ ᱫᱚ ᱟᱹᱰᱤ ᱡᱟᱹᱥᱛᱤ ᱜᱮ, ᱧᱮᱞᱮᱫ ᱠᱚᱣᱟ ᱯᱮ ᱥᱮ? ᱟᱞᱮ ᱫᱤᱱ ᱵᱮᱲᱟ ᱨᱮᱞᱮ ᱛᱩᱯᱩᱭᱮᱱᱟ, ᱟᱞᱮ ᱜᱮ ᱨᱮᱭᱟᱲᱮᱫ ᱞᱮᱭᱟ, ᱞᱮᱠᱤᱱ ᱱᱩᱠᱩ ᱧᱤᱫᱟᱹ ᱠᱚ ᱛᱩᱯᱩᱱ ᱠᱟᱱᱟ᱾